ᱦᱮᱸ, ᱡᱚᱦᱟᱨ ᱜᱮ ᱜᱚᱢᱠᱮ᱾ ᱦᱮᱸ, ᱡᱚᱦᱟᱨ, ᱡᱚᱦᱟᱨ᱾ ᱮᱱᱠᱷᱟᱱ ᱟᱹᱵᱤᱱ ᱫᱚ ᱚᱠᱟ ᱨᱤᱱᱤᱡ ᱠᱟᱱᱟ ᱵᱤᱱ? ᱟᱹᱞᱤᱧ ᱫᱚ ᱥᱚᱱᱟᱜᱟᱲ ᱟᱹᱛᱩ ᱨᱤᱱᱤᱡ ᱠᱟᱱᱟᱞᱤᱧ᱾ ᱟᱪᱪᱷᱟ, ᱧᱩᱛᱩᱢ ᱫᱚ? ᱧᱩᱛᱩᱢ ᱫᱚ ᱜᱚᱱᱮᱥ ᱢᱩᱨᱢᱩ᱾ ᱟᱪᱪᱷᱟ, ᱜᱚᱱᱮᱥ ᱢᱩᱨᱢᱩ᱾ ᱟᱨ ᱱᱤᱛᱚᱜ ᱢᱟ ᱩᱯᱪᱩᱱᱟᱣ ᱦᱩᱭᱩᱜ ᱞᱟᱹᱜᱤᱫ ᱱᱚᱣᱟ ᱜᱷᱟᱴᱥᱤᱞᱟᱹ ᱵᱤᱫᱷᱟᱱ ᱥᱚᱵᱷᱟ ᱨᱮ, ᱮᱱᱠᱷᱟᱱ ᱱᱚᱣᱟ ᱩᱯᱪᱩᱱᱟᱣ ᱨᱮ ᱚᱠᱚᱭ ᱥᱟᱯᱳᱨᱴ ᱯᱮ ᱮᱢᱟᱭᱟ? ᱥᱟᱯᱳᱨᱴ ᱫᱚ ᱱᱩᱭ ᱟᱵᱚ JMM ᱡᱟᱦᱟᱸᱭ ᱩᱢᱮᱥ ᱥᱚᱨᱮᱱ ᱡᱟᱦᱟᱸᱭ ᱤᱭᱟᱹ ᱛᱤᱸᱜᱩ ᱠᱟᱱ ᱛᱟᱵᱚᱱᱟ JMM ᱤᱭᱟᱹ ᱠᱷᱚᱱ, ᱩᱱᱤ ᱜᱮ, ᱵᱟᱠᱷᱟᱱ ᱟᱵᱚᱣᱟᱜ ᱪᱤᱱᱦᱟᱹ ᱜᱮ ᱟᱫ ᱩᱛᱟᱹᱨᱚᱜ ᱠᱟᱱᱟ ᱥᱮ᱾ ᱟᱪᱪᱷᱟ, ᱚᱱᱟ ᱟᱜᱼᱥᱟᱨ ᱪᱤᱱᱦᱟᱹ ᱵᱚᱱ ᱫᱚᱦᱚ ᱠᱟᱜ ᱜᱮᱭᱟ? ᱦᱳᱭ, ᱫᱚᱦᱚ ᱠᱟᱜ ᱜᱮᱭᱟ ᱵᱚᱱ᱾ ᱟᱪᱪᱷᱟ, ᱮᱱᱠᱷᱟᱱ ᱩᱱᱤ ᱟᱜᱼᱥᱟᱨ ᱪᱤᱱᱦᱟᱹ ᱢᱟᱵᱚᱱ ᱫᱚᱦᱚ ᱠᱟᱜᱼᱟ, ᱢᱮᱱᱠᱷᱟᱱ ᱪᱮᱫ ᱠᱚ ᱥᱚᱢᱚᱥᱥᱟ ᱠᱚ ᱢᱮᱱᱟᱜᱼᱟ, ᱚᱱᱟ ᱠᱚ ᱠᱟᱹᱴᱤᱡ ᱞᱟᱹᱭ ᱞᱮᱠᱷᱟᱱ ᱱᱟᱯᱟᱭ ᱠᱚᱜᱼᱟ᱾ ᱟᱹᱛᱩ ᱨᱮᱱᱟᱜ, ᱯᱟᱲᱟ ᱨᱮᱱᱟᱜ, ᱯᱩᱲᱥᱤ ᱨᱮᱱᱟᱜ᱾ ᱟᱹᱛᱩ ᱯᱟᱲᱟ ᱨᱮᱱᱟᱜ ᱫᱚ ᱱᱚᱣᱟ ᱜᱮ ᱟᱞᱮᱭᱟᱜ ᱫᱩᱠ ᱫᱚ, ᱢᱟᱱᱮ ᱩᱱᱟᱹᱜ, ᱢᱟᱱᱮ ᱱᱟᱹᱢᱤ ᱯᱟᱛᱟ ᱛᱟᱞᱮ ᱩᱱᱟᱹᱜ ᱥᱮᱫᱟᱭ ᱠᱷᱚᱱ ᱦᱩᱭᱩᱜ ᱛᱟᱦᱮᱱᱟ᱾ ᱱᱮᱥ ᱢᱟᱱᱮ ᱯᱟᱛᱟ ᱵᱟᱝ ᱦᱩᱭ ᱞᱮᱱᱛᱮ ᱟᱹᱰᱤ ᱫᱩᱠ ᱞᱮ ᱵᱩᱡᱷᱟᱹᱣ ᱠᱮᱜᱼᱟ᱾ ᱱᱮᱥ ᱫᱚ ᱟᱞᱮ ᱢᱩᱨᱢᱩ ᱠᱚ ᱥᱟᱶᱛᱮ ᱟᱹᱛᱩ ᱨᱮᱱ ᱥᱟᱱᱟᱢ ᱡᱚᱛᱚ ᱵᱚᱭᱦᱟ ᱢᱤᱥᱨᱟ ᱠᱚ ᱟᱹᱰᱤ ᱫᱩᱠ ᱞᱮ ᱵᱩᱡᱷᱟᱹᱣ ᱠᱟᱜᱼᱟ᱾ ᱱᱮᱥ ᱡᱮᱢᱚᱱ ᱯᱟᱛᱟ ᱦᱩᱭᱩᱜ ᱢᱟ ᱱᱮᱥ ᱫᱚ᱾ ᱱᱚᱣᱟ ᱫᱚ ᱪᱮᱫ ᱞᱮᱠᱟᱨᱮ ᱱᱚᱝᱠᱟ ᱦᱩᱭᱮᱱᱟ? ᱱᱚᱝᱠᱟ ᱫᱚ ᱟᱞᱮ ᱨᱮᱱ ᱟᱹᱛᱩ ᱨᱮᱱ ᱜᱮ ᱠᱟᱹᱡ ᱮᱜᱮᱱᱥᱴ ᱴᱤᱢ ᱢᱮᱱᱟᱜ ᱠᱚ ᱛᱟᱞᱮᱭᱟ, ᱩᱱᱠᱩ ᱜᱮ ᱵᱤᱨᱳᱫᱷ ᱠᱟᱛᱮᱫ ᱜᱮ ᱱᱚᱣᱟ ᱠᱚᱫᱚ ᱠᱟᱹᱡ ᱠᱚ ᱵᱟᱠᱚ ᱦᱩᱭ ᱦᱚᱪᱚ ᱟᱞᱮ ᱠᱟᱱᱟ, ᱱᱩᱠᱩ ᱠᱟᱹᱡ ᱠᱚ ᱚᱥᱩᱵᱤᱫᱷᱟ ᱧᱚᱜ ᱮᱫ ᱞᱮᱭᱟ᱾ ᱱᱚᱣᱟ ᱵᱤᱪᱟᱹᱨ ᱫᱚ ᱵᱟᱯᱮ ᱫᱚᱦᱚ ᱞᱟᱜᱼᱟ? ᱵᱤᱪᱟᱹᱨ ᱠᱚᱫᱚᱞᱮ ᱫᱚᱦᱚ ᱞᱟᱜ ᱜᱮᱭᱟ, ᱟᱫᱚ ᱵᱤᱪᱟᱹᱨ ᱠᱚᱨᱮ ᱦᱚᱸ ᱠᱟᱹᱴᱤᱡ ᱱᱩᱠᱩ ᱢᱟᱱᱮ ᱚᱱᱠᱟ ᱢᱟ ᱵᱤᱪᱟᱹᱨ ᱢᱟ ᱛᱷᱟᱱᱟ ᱯᱩᱞᱤᱥ, SDO, ᱜᱚᱴᱟ ᱵᱞᱚᱠ ᱠᱚᱦᱚᱸ ᱞᱮ ᱪᱟᱞᱟᱣᱟ᱾ ᱢᱟᱹᱡᱷᱤ ᱯᱟᱨᱜᱟᱱᱟ, ᱢᱟᱹᱡᱷᱤ ᱯᱟᱨᱜᱟᱱᱟ ᱠᱚ ᱦᱮᱡᱼᱟ, ᱡᱚᱛᱚ ᱜᱮ᱾ ᱦᱳᱭ, ᱵᱟᱠᱚ ᱥᱚᱢᱟᱫᱷᱟᱱ ᱫᱟᱲᱮᱭᱟᱜᱼᱟ᱾ ᱵᱟᱠᱚ ᱥᱚᱢᱟᱫᱷᱟᱱ ᱫᱟᱲᱮᱭᱟᱜᱼᱟ᱾ ᱮᱱᱠᱷᱟᱱ ᱚᱠᱚᱭ ᱴᱷᱮᱱ ᱟᱨᱦᱚᱸ ᱯᱮ ᱨᱚᱫᱷᱚᱱᱚᱜᱼᱟ ᱡᱮ ᱱᱚᱣᱟ ᱥᱚᱢᱟᱫᱷᱟᱱ ᱞᱟᱹᱜᱤᱫ? ᱟᱫᱚ ᱱᱤᱛᱚᱜ ᱢᱟ ᱚᱱᱟ CO ᱢᱮᱛᱟᱜ ᱞᱮᱭᱟ, ᱢᱮᱱᱟ ᱟᱯᱮ ᱫᱚ ᱱᱤᱛᱚᱜ ᱫᱚ ᱠᱷᱟᱹᱞᱤ ᱢᱮᱱᱟ ᱤᱭᱟᱹ, ᱱᱤᱛᱚᱜ ᱫᱚ ᱟᱯᱮ ᱫᱚ ᱟᱯᱮᱭᱟᱜ ᱛᱷᱟᱱᱟ ᱫᱚ ᱤᱭᱟᱹ ᱛᱟᱯᱮ, ᱱᱤᱛᱚᱜ ᱫᱚ ᱡᱮᱢᱚᱱ ᱯᱟᱨᱜᱟᱱᱟ ᱢᱚᱦᱚᱞ, ᱱᱤᱛᱚᱜ ᱫᱚ ᱟᱯᱮᱭᱟᱜ ᱫᱚ ᱯᱟᱨᱜᱟᱱᱟ ᱢᱚᱦᱚᱞ ᱜᱮ ᱟᱯᱮᱭᱟᱜ ᱫᱚᱭ ᱥᱚᱝᱥᱳᱫᱷᱚᱱ ᱫᱟᱲᱮᱭᱟᱜ ᱛᱟᱯᱮᱭᱟ, ᱚᱱᱠᱟ ᱞᱟᱹᱭ ᱦᱚᱪᱚ ᱠᱮᱜᱼᱟ᱾ ᱮᱱᱠᱷᱟᱱ ᱯᱟᱨᱜᱟᱱᱟ ᱯᱟᱦᱴᱟ ᱥᱮᱱ ᱠᱷᱚᱱ ᱫᱚᱠᱚ ᱦᱮᱡ ᱞᱮᱱᱟ ᱥᱮ ᱵᱟᱝ? ᱢᱟᱲᱟᱝ ᱢᱤᱫ ᱫᱷᱟᱣ ᱠᱚ ᱦᱮᱡᱼᱟ, ᱟᱫᱚ ᱩᱱ ᱥᱚᱢᱚᱭ ᱚᱱᱟ ᱠᱚ ᱠᱷᱟᱹᱞᱤ ᱱᱤᱭᱟᱹ ᱠᱚ ᱞᱟᱹᱭ ᱦᱚᱴᱚ ᱠᱟᱜᱼᱟ ᱱᱟ, ᱡᱮ ᱟᱞᱮ ᱟᱹᱰᱤ ᱠᱤᱪᱷᱩ ᱞᱮ ᱞᱟᱹᱭᱟᱫ ᱠᱚᱣᱟ ᱡᱮ ᱟᱞᱮ ᱫᱚ ᱢᱟᱲᱟᱝ ᱠᱷᱚᱱ ᱟᱞᱮ ᱜᱮ ᱡᱚᱛᱚᱣᱟᱜ, ᱢᱟᱱᱮ ᱡᱟᱦᱮᱨ ᱠᱚ, ᱟᱠᱚ ᱫᱚ ᱪᱮᱫ ᱦᱚᱸ ᱡᱟᱦᱮᱨ ᱜᱟᱲ ᱠᱚ ᱵᱟᱠᱚ ᱵᱚᱸᱜᱟᱭᱟ, ᱪᱮᱫ ᱦᱚᱸ ᱵᱟᱝᱟ, ᱟᱹᱛᱩ ᱫᱤᱥᱚᱢ ᱫᱚ ᱟᱞᱮ ᱜᱮᱞᱮ ᱪᱟᱞᱟᱣᱮᱫᱼᱟ, ᱦᱮᱸ ᱥᱮ᱾ ᱱᱤᱛᱚᱜ ᱥᱚᱨᱠᱟᱨ ᱯᱟᱨᱢᱤᱥᱚᱱᱮ ᱮᱢᱟᱫ ᱞᱮᱠᱷᱟᱱ ᱟᱞᱮ ᱠᱚ ᱫᱟᱵᱟᱵ ᱠᱚ ᱮᱢᱟ ᱞᱮ ᱠᱟᱱᱟ ᱱᱤᱛᱚᱜ᱾ ᱟᱪᱪᱷᱟ᱾ ᱦᱳᱭ᱾ ᱮᱱᱠᱷᱟᱱ ᱱᱚᱣᱟ ᱫᱚ ᱥᱚᱨᱠᱟᱨ ᱦᱚᱸ ᱵᱟᱭ ᱫᱟᱲᱮᱭᱟᱜ ᱠᱟᱱᱟ, ᱱᱚᱣᱟ ᱫᱚ ᱢᱟᱹᱡᱷᱤ ᱯᱟᱨᱜᱟᱱᱟ ᱦᱚᱸ᱾ ᱢᱟᱱᱮ ᱢᱟᱹᱡᱷᱤ ᱯᱟᱨᱜᱟᱱᱟ ᱵᱟᱭ ᱫᱟᱲᱮᱭᱟᱜ ᱠᱟᱱᱟ, ᱟᱨ ᱱᱚᱣᱟ ᱡᱟᱦᱟᱸ ᱟᱞᱮ ᱛᱷᱟᱱᱟ ᱢᱟᱱᱟ ᱦᱚᱸ ᱵᱟᱝᱟ, ᱢᱟᱱᱮ ᱟᱯᱮᱭᱟᱜ ᱛᱷᱟᱱᱟ ᱫᱚ ᱢᱮᱱᱮᱫᱼᱟᱭ ᱤᱭᱟᱹ ᱜᱮ ᱛᱟᱯᱮ, ᱢᱟᱹᱡᱷᱤ ᱢᱟᱦᱟᱞ ᱜᱮ? ᱢᱟᱹᱡᱷᱤ ᱢᱟᱦᱟᱞ ᱜᱮ, ᱟᱯᱮ ᱫᱚ ᱩᱱᱤ ᱜᱮ ᱛᱟᱯᱮ ᱡᱚᱛᱚᱣᱟᱜ ᱥᱚᱝᱥᱳᱫᱷᱚᱱ ᱫᱟᱲᱮᱭᱟᱜᱼᱟ᱾ ᱮᱱᱠᱷᱟᱱ ᱴᱷᱤᱠ ᱜᱮᱭᱟ, ᱛᱟᱦᱚᱞᱮ ᱩᱱᱤ ᱢᱟᱹᱡᱷᱤ ᱢᱟᱦᱟᱞ ᱜᱮ ᱫᱚᱦᱲᱟ ᱦᱚᱦᱚᱣᱟᱭ ᱯᱮ᱾ ᱦᱳᱭ, ᱩᱱᱤ ᱜᱮ ᱱᱟᱜ ᱫᱚᱦᱲᱟ ᱦᱩᱭᱩᱜᱼᱟ᱾ ᱟᱫᱚ ᱵᱟᱞᱮ ᱦᱚᱦᱚ ᱠᱟᱫᱮᱭᱟ, ᱞᱟᱹᱭ ᱠᱟᱫ ᱞᱮᱭᱟ ᱠᱚ, ᱢᱮᱱᱮᱫᱼᱟ ᱠᱚ ᱩᱱᱤ ᱫᱚᱦᱲᱟ ᱦᱚᱦᱚᱣᱟᱭ ᱯᱮ᱾ ᱱᱩᱭ ᱛᱚᱨᱚᱯ ᱨᱤᱱᱤᱡ ᱡᱩᱫᱤ ᱵᱟᱭ ᱫᱟᱲᱮᱭᱟᱜᱼᱟ, ᱫᱮᱥ ᱦᱚᱦᱚᱣᱟᱭ ᱯᱮ᱾ ᱦᱳᱭ, ᱫᱮᱥ ᱞᱮ ᱦᱚᱦᱚᱣᱟᱭᱟ᱾ ᱦᱳᱭ᱾ ᱢᱟᱲᱟᱝ ᱯᱩᱲᱥᱤ ᱦᱚᱦᱚ ᱟᱠᱚ ᱯᱮ, ᱯᱩᱲᱥᱤ ᱠᱚ ᱵᱟᱠᱚ ᱵᱤᱪᱟᱹᱨ ᱟᱠᱟᱫᱼᱟ ᱯᱩᱲᱥᱤ? ᱯᱩᱲᱥᱤ ᱫᱚ ᱱᱤᱭᱟᱹ ᱥᱩᱨ ᱥᱟᱰᱜᱮ ᱠᱚ ᱦᱮᱡ ᱞᱮᱱ ᱛᱟᱦᱮᱱᱟ᱾ ᱟᱪᱪᱷᱟ, ᱯᱩᱲᱥᱤ ᱛᱟᱭᱚᱢ ᱛᱚ ᱛᱚᱨᱚᱯ ᱦᱤᱡᱩᱜᱼᱟ᱾ ᱦᱳᱭ᱾ ᱛᱚᱨᱚᱯ᱾